ᱥᱟᱱᱟᱢ ᱠᱚ ᱦᱮᱯᱤ ᱠᱷᱨᱤᱥᱢᱟᱥ᱾ ᱛᱚᱵᱮ ᱰᱤᱥᱮᱢᱵᱚᱨ ᱪᱟᱸᱫᱳ ᱵᱚᱞᱚᱭᱮᱱ ᱥᱟᱶ ᱥᱟᱶᱛᱮ ᱢᱟᱹᱥᱤ ᱨᱮᱱ ᱵᱤᱥᱣᱟᱹᱥᱤ ᱠᱚᱫᱚ ᱥᱮ ᱠᱷᱨᱤᱥᱪᱟᱱ ᱠᱚᱫᱚ ᱟᱯᱟᱱ ᱟᱹᱯᱤᱱ ᱜᱷᱟᱨᱚᱸᱡᱽ ᱠᱚᱨᱮ ᱤᱯᱤᱞ ᱞᱟᱜᱟᱣ ᱥᱟᱶᱛᱮ ᱢᱤᱢᱤᱫ ᱠᱷᱨᱤᱥᱪᱟᱱ ᱚᱱᱩᱥᱴᱷᱟᱱ ᱠᱚᱨᱮ ᱵᱮᱱᱟᱨ ᱠᱚ ᱞᱟᱜᱟᱣ ᱟᱨ ᱤᱯᱤᱞ ᱠᱚ ᱞᱟᱜᱟᱣ ᱠᱚ ᱮᱦᱚᱵ ᱠᱮᱫᱟ᱾ ᱟᱨ ᱱᱚᱣᱟ ᱥᱮᱫ ᱛᱮ ᱱᱚᱣᱟ ᱜᱮ ᱯᱨᱚᱢᱟᱱᱮᱫ ᱠᱟᱱᱟ ᱡᱮ ᱵᱟᱵᱟᱧᱪᱚ ᱡᱤᱥᱩ ᱢᱟᱹᱥᱤᱭᱟᱜ ᱡᱟᱱᱟᱢ ᱢᱟᱦᱟ ᱥᱮ ᱡᱤᱥᱩ ᱢᱟᱹᱥᱤ ᱠᱚ ᱟᱛᱟᱝ ᱟᱫᱮᱨ ᱫᱤ ᱠᱟᱱᱟ᱾ ᱟᱨ ᱤᱯᱤᱞ ᱠᱚ ᱞᱟᱜᱟᱣ ᱤᱫᱤ ᱠᱟᱱ ᱥᱮᱫ ᱛᱮ ᱱᱚᱣᱟ ᱜᱮ ᱯᱨᱚᱢᱟᱱᱮᱫ ᱠᱟᱱᱟ ᱡᱮ ᱠᱷᱨᱤᱥᱪᱟᱱ ᱠᱚᱫᱚ ᱡᱟᱣᱜᱮ ᱜᱚᱴᱟ ᱫᱷᱟᱹᱨᱛᱤ ᱨᱮ ᱤᱯᱤᱞ ᱞᱮᱠᱟ ᱡᱷᱟᱞᱠᱟᱣ ᱟᱠᱟᱱ, ᱡᱩᱞ ᱟᱠᱟᱱ ᱜᱮᱠᱚ ᱛᱟᱦᱮᱱᱟ᱾ ᱤᱯᱤᱞ ᱞᱟᱜᱟᱣᱮᱫ ᱠᱟᱱ ᱨᱮᱭᱟᱜ ᱢᱩᱞ ᱠᱟᱨᱚᱱ ᱫᱚ ᱱᱚᱣᱟ ᱠᱟᱱ ᱜᱮᱭᱟ ᱡᱮ 2000 ᱵᱚᱪᱷᱚᱨ ᱞᱟᱦᱟᱨᱮ ᱵᱟᱵᱟᱧᱪᱚ ᱡᱤᱥᱩ ᱢᱟᱹᱥᱤ ᱛᱤᱱᱨᱮ ᱡᱟᱱᱟᱢ ᱞᱮᱱᱟ, ᱚᱱᱮ ᱩᱱ ᱚᱠᱛᱮ ᱨᱮ ᱯᱩᱨᱩᱵ ᱫᱤᱥᱚᱢ ᱨᱮᱱ ᱜᱚᱱᱚᱠ ᱯᱚᱱᱰᱤᱛ ᱠᱚ, ᱚᱠᱚᱭ ᱫᱚ ᱟᱹᱠᱤᱞᱟᱱ ᱦᱚᱲ ᱠᱚᱵᱚᱱ ᱢᱮᱛᱟ ᱠᱚ ᱠᱟᱱᱟ, ᱚᱱᱮ ᱩᱱᱠᱩ ᱫᱚ ᱩᱱᱤ ᱤᱯᱤᱞ ᱧᱮᱞ ᱧᱮᱞ ᱛᱮᱠᱚ ᱦᱮᱡ ᱞᱮᱱᱟ᱾ ᱟᱨ ᱚᱠᱟ ᱚᱲᱟᱜ ᱪᱚᱴ ᱨᱮ ᱩᱱᱤ ᱤᱯᱤᱞᱮ ᱛᱤᱸᱜᱩ ᱞᱮᱱᱟ, ᱚᱸᱰᱮ ᱠᱚ ᱵᱚᱞᱚᱭᱮᱱᱟ ᱟᱨ ᱚᱸᱰᱮ ᱜᱮ ᱵᱟᱵᱟᱧᱪᱚ ᱡᱤᱥᱩ ᱢᱟᱹᱥᱤ ᱫᱚᱠᱚ ᱯᱟᱸᱡᱟ ᱧᱟᱢ ᱠᱮᱫᱮᱭᱟ᱾ ᱟᱨ ᱠᱚ ᱧᱟᱢ ᱠᱮᱫᱮ ᱠᱷᱟᱱ ᱩᱱᱠᱩ ᱫᱚ ᱚᱸᱵᱟ ᱤᱠᱷᱲᱩᱢ ᱠᱟᱛᱮ ᱠᱚ ᱥᱮᱵᱟᱣᱟᱫᱮᱭᱟ᱾ ᱥᱚᱸᱜᱮ ᱛᱮ ᱩᱱᱠᱩ ᱫᱚ ᱟᱠᱚᱣᱟᱜ ᱫᱟᱢᱟᱱᱟᱜ ᱥᱤᱨᱚᱯᱟ ᱠᱚ ᱮᱢᱟᱣᱟᱫᱮᱭᱟ᱾ ᱛᱚ ᱤᱯᱤᱞ ᱵᱤᱥᱚᱭ ᱛᱮ ᱟᱹᱰᱤ ᱩᱛᱟᱹᱨ ᱠᱟᱛᱷᱟ ᱜᱮ ᱢᱮᱱᱟᱜᱼᱟ, ᱢᱮᱱᱠᱷᱟᱱ ᱛᱤᱦᱤᱧ ᱠᱷᱨᱤᱥᱪᱟᱱ ᱠᱚ ᱡᱮ ᱟᱠᱚᱣᱟᱜ ᱚᱲᱟᱜ ᱠᱚᱨᱮ ᱥᱮ ᱢᱤᱢᱤᱫ ᱠᱷᱨᱤᱥᱪᱟᱱ ᱚᱱᱩᱥᱴᱷᱟᱱ ᱠᱚᱨᱮ ᱡᱮ ᱤᱯᱤᱞ ᱠᱚ ᱞᱟᱜᱟᱣᱮᱫ ᱠᱚ, ᱚᱱᱟ ᱨᱮᱭᱟᱜ ᱵᱤᱥᱚᱭ ᱱᱚᱣᱟ ᱜᱮ ᱠᱷᱟᱴᱚ ᱛᱮᱧ ᱵᱟᱲᱟᱭ ᱦᱚᱪᱚ ᱠᱮᱫ ᱵᱚᱱᱟ᱾ ᱢᱟ ᱡᱚᱛᱚ ᱠᱚ ᱡᱚᱦᱟᱨ᱾